ᱥᱟᱱᱟᱢ ᱠᱚ ᱢᱟᱨᱟᱝ ᱫᱤᱱ ᱥᱮ ᱠᱷᱨᱤᱥᱢᱟᱥ ᱡᱚᱦᱟᱨ ᱤᱧ ᱮᱢᱟᱵᱚᱱ ᱠᱟᱱᱟ᱾ ᱛᱚᱵᱮ ᱢᱟᱨᱟᱝ ᱫᱤᱱ ᱥᱮᱴᱮᱨᱮᱱ ᱥᱟᱶ ᱥᱟᱶᱛᱮ ᱥᱟᱱᱟᱢ ᱦᱚᱲᱜᱮ ᱟᱯᱟᱱ ᱟᱹᱯᱤᱱᱟᱜ ᱚᱲᱟᱜ ᱫᱩᱣᱟᱹᱨ ᱠᱚ ᱥᱟᱡᱟᱣ ᱥᱟᱯᱲᱟᱣ ᱞᱟᱹᱜᱤᱫ ᱠᱚ ᱠᱩᱨᱩᱢᱩᱴᱩᱭᱮᱫ ᱠᱟᱱᱟ᱾ ᱟᱨ ᱚᱱᱟ ᱞᱮᱠᱟᱛᱮ ᱛᱤᱦᱤᱧ ᱟᱞᱮ ᱦᱚᱸ ᱟᱞᱮᱭᱟᱜ ᱚᱲᱟᱜ ᱫᱩᱣᱟᱹᱨ ᱞᱮ ᱥᱟᱯᱷᱟᱭᱮᱫ ᱠᱟᱱᱟ, ᱯᱚᱛᱟᱣ ᱡᱮᱨᱮᱲ ᱥᱟᱯᱷᱟᱭᱮᱫ ᱠᱟᱱᱟ᱾ ᱟᱨ ᱱᱚᱜᱼᱚ ᱱᱚᱝᱠᱟ ᱡᱤᱱᱤᱥ ᱠᱚᱞᱮ ᱩᱰᱩᱠ ᱪᱟᱵᱟᱣ ᱠᱟᱫᱟ ᱚᱲᱟᱜ ᱠᱷᱚᱱ, ᱥᱟᱱᱟᱢ ᱡᱤᱱᱤᱥ ᱠᱚᱞᱮ ᱩᱰᱩᱠ ᱪᱟᱵᱟᱣ ᱠᱟᱫᱟ᱾ ᱱᱚᱜᱼᱚᱭ ᱯᱮ ᱧᱮᱞ ᱮᱫᱟ, ᱛᱟᱨᱟᱞ ᱵᱟᱥᱟ ᱞᱮ ᱫᱚᱦᱚ ᱠᱟᱫᱟ, ᱠᱤᱛᱟᱹᱵ ᱠᱚ ᱟᱨ ᱮᱢᱟᱱ ᱛᱮᱭᱟᱜ ᱠᱤᱪᱨᱤᱡ ᱥᱮ ᱡᱟ ᱠᱤᱪᱷᱩ ᱚᱲᱟᱜ ᱵᱷᱤᱛᱨᱤ ᱨᱮ ᱢᱮᱱᱟᱜ, ᱯᱟᱞᱮᱝ ᱥᱟᱞᱮᱝ, ᱪᱮᱭᱟᱨ ᱥᱮᱭᱟᱨ ᱥᱟᱱᱟᱢ ᱢᱟᱱᱮ ᱩᱰᱩᱠ ᱪᱟᱵᱟ᱾ ᱟᱨ ᱡᱤᱥᱟᱭᱮᱞ ᱫᱚ ᱱᱚᱜᱼᱚᱸᱰᱮ ᱞᱮ ᱜᱤᱛᱤᱡ ᱠᱟᱫᱮᱭᱟ᱾ ᱛᱚ ᱱᱚᱜᱼᱚᱭ ᱯᱮ ᱧᱮᱞ ᱮᱫᱟ, ᱯᱩᱨᱟᱹ ᱢᱟᱱᱮ ᱠᱷᱟᱹᱞᱤ ᱜᱮᱛᱟᱞᱮᱭᱟ ᱚᱲᱟᱜ, ᱠᱷᱟᱹᱞᱤ ᱪᱟᱵᱟ ᱠᱮᱫᱟᱞᱮ᱾ ᱱᱚᱜᱼᱚᱭ ᱱᱚᱣᱟ ᱠᱚᱨᱮ ᱠᱚ ᱯᱚᱛᱟᱣᱟ ᱟᱨ ᱚᱱᱟᱛᱮ ᱱᱚᱣᱟ ᱞᱮ ᱠᱷᱟᱹᱞᱤ ᱠᱮᱫᱟ᱾ ᱢᱮᱱᱠᱷᱟᱱ ᱱᱚᱜᱼᱚᱭ ᱢᱤᱫᱴᱮᱡ ᱯᱟᱞᱮᱝ ᱵᱟᱞᱮ ᱩᱰᱩᱠ ᱠᱟᱫᱟ, ᱱᱚᱣᱟ ᱦᱚᱸᱞᱮ ᱩᱰᱩᱠᱟ᱾ ᱟᱨ ᱜᱚᱴᱟ ᱱᱚᱣᱟ ᱠᱚᱨᱮ ᱯᱚᱛᱟᱣ ᱥᱟᱯᱷᱟᱭᱟ, ᱚᱛ ᱠᱚ ᱡᱮᱨᱮᱲ ᱥᱟᱯᱷᱟ ᱭᱟᱞᱮ ᱢᱟᱱᱮ᱾ ᱟᱨ ᱱᱚᱜᱼᱚ ᱱᱚᱣᱟ ᱥᱩᱴᱠᱮᱥ ᱛᱮᱫ ᱵᱟᱞᱮ ᱩᱰᱩᱠ ᱠᱟᱫᱟ, ᱱᱚᱣᱟ ᱦᱚᱸᱞᱮ ᱩᱰᱩᱠᱟ᱾ ᱟᱨ ᱱᱚᱜᱼᱚᱭ ᱱᱚᱛᱮ ᱵᱚᱱ ᱧᱮᱞᱟ, ᱱᱚᱛᱮ ᱫᱚ ᱱᱩᱠᱤᱱ ᱵᱟᱨ ᱦᱚᱲ ᱫᱚᱠᱤᱱ ᱥᱟᱹᱨᱫᱤᱭᱮᱱᱟ, ᱯᱚᱛᱟᱣ ᱠᱤᱱ ᱮᱦᱚᱵ ᱮᱱᱟ᱾ ᱟᱵᱚ ᱦᱚᱲ ᱢᱟ ᱦᱟᱥᱟ ᱛᱮᱵᱚᱱ ᱯᱚᱛᱟᱣᱟ, ᱮᱴᱟᱜ ᱦᱚᱲ ᱫᱚ ᱮᱴᱟᱜ ᱮᱴᱟᱜ ᱛᱮᱠᱚ ᱨᱚᱝᱟ᱾ ᱟᱨ ᱟᱫᱷᱚᱢ ᱡᱤᱱᱤᱥ ᱫᱚ ᱱᱚᱰᱮ ᱞᱮ ᱟᱹᱜᱩ ᱠᱟᱫᱟ, ᱱᱚᱣᱟᱴᱟᱜ ᱨᱩᱢ ᱨᱮᱞᱮ ᱵᱷᱚᱨᱟᱣ ᱠᱮᱫᱟ, ᱵᱟᱨᱦᱮ ᱨᱮ ᱟᱫᱚᱢ, ᱟᱨ ᱟᱫᱚᱢ ᱫᱚ ᱱᱚᱜᱼᱚ ᱱᱚᱣᱟ ᱨᱩᱢ ᱨᱮᱞᱮ ᱟᱹᱜᱩ ᱠᱟᱫᱟ᱾ ᱱᱚᱜᱼᱚᱭ ᱯᱮ ᱧᱮᱞ ᱮᱫᱟ, ᱱᱚᱣᱟ ᱨᱩᱢ ᱠᱚᱨᱮ ᱞᱮ ᱫᱚᱦᱚ ᱠᱟᱫᱟ, ᱢᱟᱱᱮ ᱢᱤᱫ ᱵᱟᱨ ᱢᱩᱞᱞᱚᱵᱟᱱ ᱡᱤᱱᱤᱥ ᱠᱚᱫᱚ᱾ ᱟᱨ ᱦᱟᱹᱱᱤ ᱦᱟᱹᱱᱤ ᱫᱚ ᱚᱱᱛᱮ ᱨᱮᱭ ᱞᱮᱣᱦᱟᱭᱮᱫ ᱛᱟᱞᱮᱭᱟ, ᱦᱟᱹᱱᱤ ᱢᱤᱫ ᱦᱚᱲ ᱫᱚ᱾ ᱚᱱᱟ ᱫᱚ ᱯᱚᱛᱟᱣ ᱞᱟᱹᱜᱤᱫ, ᱢᱟᱱᱮ ᱨᱚᱝ ᱮ ᱵᱮᱱᱟᱣ ᱮᱫᱟ, ᱨᱚᱝ ᱮ ᱞᱮᱣᱦᱟᱭᱮᱫᱟ᱾ ᱟᱨ ᱱᱩᱭ ᱡᱤᱥᱟᱭᱮᱞ ᱫᱚ ᱱᱤᱛᱚᱜ ᱫᱟᱠᱟᱭ ᱡᱚᱡᱚᱢ ᱠᱟᱱ ᱛᱟᱞᱮᱭᱟ᱾ ᱮᱱᱛᱮ ᱱᱩᱭ ᱫᱚ ᱪᱮᱫ ᱦᱚᱸ ᱵᱟᱭ ᱪᱤᱠᱟᱹ ᱫᱟᱲᱮᱭᱟᱜᱼᱟ᱾ ᱟᱨ ᱚᱱᱟᱛᱮ ᱱᱩᱭ ᱫᱚ ᱟᱨᱟᱢ ᱛᱮ ᱢᱟᱱᱮ ᱫᱟᱠᱟᱭ ᱡᱚᱡᱚᱢ ᱠᱟᱱᱟ, ᱫᱩᱲᱩᱵ ᱠᱟᱱᱟᱭ, ᱦᱚᱨᱦᱚ ᱠᱟᱫᱮᱭᱟ᱾ ᱮᱱᱛᱮ ᱱᱚᱜᱼᱚ ᱱᱚᱣᱟ ᱠᱟᱴᱟ ᱨᱟᱹᱯᱩᱫ ᱠᱟᱱ ᱛᱟᱭᱟ᱾ ᱟᱨ ᱚᱱᱟᱛᱮ ᱱᱩᱭ ᱫᱚ ᱟᱹᱰᱤ ᱟᱸᱴ ᱡᱚᱛᱚᱱᱮ ᱦᱩᱭᱩᱜ ᱠᱟᱱᱟ᱾ ᱟᱨ ᱱᱩᱠᱩ ᱫᱚ ᱟᱹᱰᱤ ᱥᱟᱹᱨᱫᱤ ᱢᱟᱱᱮ ᱠᱚ ᱠᱟᱹᱢᱤ ᱠᱟᱱᱟ᱾ ᱛᱚ ᱛᱮᱦᱮᱧᱟᱜ ᱵᱷᱤᱰᱤᱭᱳ ᱱᱚᱰᱮ ᱫᱷᱟᱹᱵᱤᱡ ᱜᱤᱧ ᱩᱫᱩᱜ ᱟᱵᱚᱱᱟ᱾ ᱱᱚᱜᱼᱚ ᱱᱚᱝᱠᱟ ᱟᱞᱮᱭᱟᱜ ᱚᱲᱟᱜ ᱨᱮᱭᱟᱜ ᱡᱤᱱᱤᱥ ᱠᱚᱞᱮ ᱩᱰᱩᱠ ᱥᱟᱯᱷᱟᱣ ᱠᱟᱫᱟ᱾ ᱛᱚ ᱢᱟ ᱥᱟᱱᱟᱢ ᱠᱚ ᱡᱚᱦᱟᱨ ᱜᱮ᱾